ᱥᱟᱱᱟᱢ ᱠᱚ ᱥᱟᱹᱜᱩᱱ ᱡᱚᱦᱟᱨ᱾ ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱦᱩᱭᱩᱜ ᱠᱟᱱᱟ ᱥᱟᱠᱨᱟᱛ, ᱟᱨ ᱥᱟᱠᱨᱟᱛ ᱨᱮ ᱥᱟᱱᱟᱢ ᱠᱚ ᱥᱟᱹᱜᱩᱱ ᱥᱟᱠᱨᱟᱛ᱾ ᱛᱚ ᱛᱮᱦᱮᱧ ᱟᱵᱚᱣᱟᱜ ᱯᱨᱳᱜᱨᱟᱢ ᱡᱟᱦᱟᱸ ᱛᱟᱦᱮᱸ ᱠᱟᱱᱟ, ᱢᱟᱲᱟᱝ ᱤᱧ ᱮᱢ ᱟᱠᱟᱫ ᱛᱟᱦᱮᱸᱫ ᱯᱨᱳᱜᱨᱟᱢ ᱡᱮ ᱡᱟᱛᱨᱟ ᱟᱯᱰᱮᱴ ᱠᱚ, ᱟᱨ ᱫᱩᱥᱨᱟᱹ ᱛᱮᱦᱮᱧ ᱫᱚ ᱞᱟᱥᱴ ᱟᱯᱰᱮᱴ ᱠᱟᱱᱟ᱾ ᱛᱚ ᱟᱯᱮ ᱴᱷᱮᱱ ᱡᱟᱦᱟᱸ ᱛᱤᱱᱟᱹᱜ ᱯᱨᱳᱜᱨᱟᱢ ᱢᱮᱱᱟᱜᱼᱟ, ᱟᱨ ᱚᱱᱟ ᱨᱮᱱᱟᱜ ᱞᱟᱥᱴ ᱟᱯᱰᱮᱴ ᱠᱟᱱᱟ ᱡᱟᱱᱩᱣᱟᱨᱤ ᱢᱟᱥ ᱨᱮᱭᱟᱜ ᱱᱚᱣᱟ ᱫᱚ᱾ ᱛᱚ ᱛᱮᱦᱮᱧ ᱪᱮᱫ ᱠᱚ ᱯᱨᱳᱜᱨᱟᱢ ᱢᱮᱱᱟᱜᱼᱟ, ᱚᱱᱟ ᱜᱮᱵᱚᱱ ᱧᱮᱞ ᱞᱮᱜᱮ ᱛᱚᱵᱮ᱾ 1 ᱱᱚᱢᱵᱚᱨ ᱯᱨᱳᱜᱨᱟᱢ ᱥᱮ ᱯᱩᱭᱞᱩ ᱯᱨᱳᱜᱨᱟᱢ ᱛᱟᱵᱚᱱ ᱫᱚ ᱯᱷᱩᱴᱵᱚᱞ ᱫᱷᱟᱢᱟᱠᱟ ᱢᱮᱱᱟᱜᱼᱟ᱾ ᱚᱱᱟ ᱨᱮᱱᱟᱜ ᱰᱮᱴ ᱫᱚ ᱦᱩᱭᱩᱜ ᱠᱟᱱᱟ 30/1/2025 ᱴᱩ 31/1/2025᱾ ᱟᱨ ᱚᱱᱟᱨᱮ ᱢᱟᱱᱮ ᱜᱮᱢ ᱫᱚ ᱢᱟᱨᱟᱝ ᱜᱮᱢ ᱠᱟᱱᱟ ᱥᱮ ᱥᱮᱬᱟ ᱜᱮᱢ ᱠᱟᱱᱟ, 7 ᱞᱟᱠᱷ ᱫᱷᱟᱢᱟᱠᱟ ᱫᱚ ᱚᱱᱟ ᱫᱚ᱾ ᱟᱨ ᱚᱱᱟ ᱫᱚ 18 ᱵᱚᱨᱥᱚ ᱯᱩᱨᱟᱹᱣ ᱚᱞ ᱤᱱᱰᱤᱭᱟ RGM ᱠᱟᱯ 2025᱾ ᱟᱨ ᱚᱱᱟ ᱫᱚᱠᱚ ᱚᱨᱜᱟᱱᱟᱭᱤᱡᱽ ᱮᱜᱼᱟ ᱨᱚᱜᱷᱩᱱᱟᱛᱷ ᱵᱤᱨ ᱢᱤᱞᱚᱱ ᱜᱟᱶᱛᱟ ᱠᱞᱚᱵᱽ ᱮᱴ ᱯᱩᱨᱱᱟᱯᱟᱱᱤ, ᱯᱳᱥᱴ ᱡᱷᱩᱨᱤᱭᱟ, ᱨᱟᱥᱜᱳᱵᱤᱱᱫᱯᱩᱨ, ᱢᱚᱭᱩᱨᱵᱷᱚᱸᱡᱽ, ᱳᱰᱤᱥᱟ᱾ ᱟᱨ ᱚᱱᱟ ᱨᱮᱱᱟᱜ ᱮᱱᱴᱨᱤ ᱯᱷᱤ ᱞᱮᱠᱟ ᱛᱮᱫᱚ ᱠᱚ ᱫᱚᱦᱚ ᱟᱠᱟᱫ ᱠᱚ 30,000 ᱴᱟᱠᱟ᱾ ᱟᱨ ᱴᱤᱢ ᱞᱮᱠᱟ ᱛᱮᱠᱚ ᱦᱟᱛᱟᱣᱮᱫ ᱠᱚᱣᱟ 16ᱴᱤ ᱴᱤᱢ, ᱟᱨ 9 ᱥᱟᱭᱤᱰ ᱜᱮᱢ ᱠᱟᱱᱟ, ᱚᱯᱷ ᱥᱟᱭᱤᱰ ᱠᱚ ᱥᱟᱵᱚᱜᱼᱟ ᱚᱸᱰᱮ ᱫᱚ᱾ ᱟᱨ ᱯᱩᱭᱞᱩ ᱯᱨᱟᱭᱤᱡᱽ ᱞᱮᱠᱟᱛᱮ ᱢᱮᱱᱟᱜᱼᱟ 3 ᱞᱟᱠᱷ ᱴᱟᱠᱟ ᱯᱞᱟᱥ ᱠᱟᱯ ᱢᱮᱱᱟᱜᱼᱟ᱾ ᱟᱨ ᱫᱚᱥᱟᱨ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ ᱴᱟᱠᱟ ᱯᱞᱟᱥ ᱠᱟᱯ᱾ ᱟᱨ ᱛᱷᱟᱨᱰ ᱟᱨ ᱯᱷᱳᱨᱛᱷ ᱫᱚ 1 ᱞᱟᱠᱷ, 1 ᱞᱟᱠᱷ ᱠᱟᱛᱮ᱾ ᱟᱨ ᱫᱚᱥᱟᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 29/1/2025 ᱴᱩ 30/1/2025᱾ ᱟᱨ ᱚᱱᱟ ᱫᱚ ᱯᱷᱩᱴᱵᱚᱞ ᱥᱟᱶᱛᱮ ᱡᱟᱛᱨᱟ ᱢᱮᱱᱟᱜᱼᱟ᱾ ᱛᱚ ᱚᱱᱟ ᱫᱚᱠᱚ ᱚᱨᱜᱟᱱᱟᱭᱤᱡᱽ ᱮᱜᱼᱟ ᱥᱤᱫᱩ ᱠᱟᱹᱱᱦᱩ ᱡᱩᱵᱚᱠ ᱥᱚᱝᱜᱷᱚ ᱮᱴ ᱯᱳᱥᱴ ᱩᱬᱟᱠᱩᱰᱟ, PS ᱪᱟᱸᱫᱩᱣᱟ, ᱢᱚᱭᱩᱨᱵᱷᱚᱸᱡᱽ, ᱳᱰᱤᱥᱟ᱾ ᱟᱨ ᱚᱱᱟᱨᱮ ᱮᱱᱴᱨᱤ ᱯᱷᱤ ᱞᱮᱠᱟ ᱛᱮᱠᱚ ᱫᱚᱦᱚ ᱟᱠᱟᱫᱼᱟ 3000 ᱴᱟᱠᱟ᱾ ᱟᱨ ᱯᱨᱟᱭᱤᱡᱽ ᱞᱮᱠᱟ ᱛᱮᱜᱮ ᱢᱮᱱᱟᱜᱼᱟ ᱯᱩᱭᱞᱩ ᱯᱨᱟᱭᱤᱡᱽ 30,000 ᱴᱟᱠᱟ, ᱟᱨ ᱫᱚᱥᱟᱨ ᱯᱨᱟᱭᱤᱡᱽ ᱫᱚ 20,000 ᱴᱟᱠᱟ, ᱟᱨ 3 ᱱᱚᱢᱵᱚᱨ ᱟᱨ 4 ᱱᱚᱢᱵᱚᱨ ᱯᱨᱟᱭᱤᱡᱽ ᱫᱚ 10,000, 10,000 ᱠᱟᱛᱮ᱾ ᱥᱟᱶᱛᱮ ᱚᱸᱰᱮ ᱫᱚᱠᱚ ᱦᱟᱛᱟᱣᱮᱫ ᱠᱚᱣᱟ 16ᱴᱤ ᱴᱤᱢ᱾ ᱟᱨ 30 ᱛᱟᱹᱨᱤᱠᱷ ᱡᱟᱦᱟᱱᱟᱜ ᱵᱚᱞ ᱮᱱᱮᱡ ᱢᱩᱪᱟᱹᱫ, ᱚᱸᱰᱮ ᱫᱚ ᱮᱱ ᱦᱤᱞᱳᱜ ᱫᱚ ᱡᱟᱛᱨᱟ ᱦᱩᱭᱩᱜᱼᱟ᱾ ᱟᱨ ᱚᱸᱰᱮ ᱫᱚᱠᱚ ᱯᱚᱠᱟᱣ ᱠᱟᱫᱮᱭᱟ ᱟᱹᱫᱤᱢ ᱚᱣᱟᱨ ᱡᱟᱨᱯᱟ ᱚᱯᱮᱨᱟ᱾ ᱵᱳᱭ ᱧᱩᱛᱩᱢ ᱫᱚ ᱦᱩᱭᱩᱜ ᱠᱟᱱᱟ ᱥᱩᱞᱩᱠ ᱥᱟᱹᱜᱟᱹᱭ ᱛᱟᱞᱟᱨᱮ ᱟᱥᱟ ᱛᱟᱦᱮᱱ ᱠᱟᱱᱟ᱾ ᱟᱢ ᱨᱮ᱾ ᱟᱨ 3 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱᱟ, ᱚᱸᱰᱮ ᱫᱚ ᱚᱱᱟ ᱨᱮᱱᱟᱜ ᱰᱮᱴ ᱦᱩᱭᱩᱜ ᱠᱟᱱᱟ 26 ᱡᱟᱱᱩᱣᱟᱨᱤ 2025, ᱚᱱᱟ ᱫᱚ ᱥᱟᱱᱰᱮ ᱯᱟᱲᱟᱜ ᱠᱟᱱᱟ᱾ ᱟᱨ ᱚᱸᱰᱮ ᱫᱚ ᱰᱷᱟᱵᱩᱞ ᱥᱟᱶᱛᱮ ᱡᱟᱛᱨᱟ ᱢᱮᱱᱟᱜᱼᱟ᱾ ᱟᱨ ᱚᱸᱰᱮ ᱫᱚ ᱵᱷᱚᱸᱡᱽ ᱥᱤᱠᱟᱹᱨᱤᱭᱟᱹ ᱥᱮᱢᱞᱮᱫ ᱞᱟᱞ ᱠᱚᱪᱟ ᱚᱸᱰᱮ ᱚᱨᱜᱟᱱᱟᱭᱤᱡᱽ ᱮᱫᱟ ᱠᱚ᱾ ᱚᱱᱟ ᱨᱮᱱᱟᱜ ᱮᱰᱨᱮᱥ, ᱯᱷᱩᱞ ᱮᱰᱨᱮᱥ ᱦᱩᱭᱩᱜ ᱠᱟᱱᱟ ᱞᱟᱞ ᱠᱚᱪᱟ, ᱯᱳᱥᱴ ᱱᱳᱦᱟᱢᱟᱲᱤᱭᱟ, ᱜᱚᱰᱤᱭᱟ, ᱢᱚᱭᱩᱨᱵᱷᱚᱸᱡᱽ, ᱳᱰᱤᱥᱟ᱾ ᱟᱨ ᱮᱱᱴᱨᱤ ᱯᱷᱤ ᱞᱮᱠᱟᱛᱮ ᱠᱚ ᱦᱟᱛᱟᱣᱮᱫᱼᱟ 1515 ᱴᱟᱠᱟ᱾ ᱟᱨ ᱯᱨᱟᱭᱤᱡᱽ ᱞᱮᱠᱟᱛᱮ ᱠᱚ ᱫᱚᱦᱚ ᱟᱠᱟᱫ ᱠᱚ 13,015 ᱴᱟᱠᱟ, 8,015 ᱴᱟᱠᱟ, 6,015 ᱴᱟᱠᱟ, ᱥᱟᱶ 4,015 ᱴᱟᱠᱟ᱾ ᱟᱨ 4 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 29/1/2025 ᱴᱩ 30/1/2025᱾ ᱟᱨ ᱚᱸᱰᱮ ᱫᱚᱠᱚ ᱚᱨᱜᱟᱱᱟᱭᱤᱡᱮᱜᱼᱟ ᱵᱩᱨᱩ ᱵᱟᱥᱤᱭᱟ ᱡᱩᱵᱚᱠ ᱥᱚᱝᱜᱷᱚ, ᱩᱪᱜᱟᱱ, ᱞᱟᱞ ᱜᱷᱩᱴᱩ ᱢᱟ ᱚᱱᱟ ᱫᱚ, ᱟᱨ ᱞᱟᱞ ᱜᱷᱩᱴᱩ, ᱥᱟᱨᱚᱥᱠᱚᱬᱟ, ᱢᱚᱭᱩᱨᱵᱷᱚᱸᱡᱽ, ᱳᱰᱤᱥᱟ᱾ ᱟᱨ 5 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮ ᱰᱮᱴ ᱦᱩᱭᱩᱜ ᱠᱟᱱᱟ 19 ᱡᱟᱱᱩᱣᱟᱨᱤ 2025 ᱴᱩ 22 ᱡᱟᱱᱩᱣᱟᱨᱤ 2025᱾ ᱟᱨ ᱚᱱᱟ ᱫᱚᱠᱚ ᱚᱨᱜᱟᱱᱟᱭᱤᱡᱮᱜᱼᱟ SSAM club ᱠᱷᱩᱠᱩᱱᱰᱤᱭᱟ᱾ ᱟᱨ ᱚᱱᱟ ᱯᱷᱩᱞ ᱮᱰᱨᱮᱥ ᱫᱚ ᱦᱩᱭᱩᱜ ᱠᱟᱱᱟ ᱠᱷᱩᱠᱩᱱᱰᱤᱭᱟ, ᱠᱩᱞᱤᱭᱟᱱᱟ, ᱢᱚᱭᱩᱨᱵᱷᱚᱸᱡᱽ, ᱳᱰᱤᱥᱟ᱾ ᱟᱨ ᱯᱷᱩᱴᱵᱚᱞ ᱴᱤᱢ ᱞᱮᱠᱟ ᱛᱮᱫᱚ ᱠᱚ ᱦᱟᱛᱟᱣᱮᱫ ᱠᱚᱣᱟ, 32ᱴᱤ ᱴᱤᱢ ᱠᱚ ᱦᱟᱛᱟᱣᱮᱫ ᱠᱟᱱᱟ᱾ ᱮᱱᱴᱨᱤ ᱯᱷᱤ ᱛᱟᱦᱮᱱ ᱠᱟᱱᱟ 5525 ᱴᱟᱠᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 1 ᱞᱟᱠᱷ 25 ᱴᱟᱠᱟ᱾ ᱟᱨ ᱥᱮᱠᱮᱱᱰ ᱯᱨᱟᱭᱤᱡᱽ ᱢᱮᱱᱟᱜᱼᱟ 60,025 ᱴᱟᱠᱟ᱾ ᱟᱨ ᱛᱷᱟᱨᱰ ᱟᱨ ᱯᱷᱳᱨᱛᱷ ᱫᱚ ᱢᱮᱱᱟᱜᱼᱟ 20,025 ᱴᱟᱠᱟ ᱠᱟᱛᱮ᱾ ᱛᱚ ᱚᱸᱰᱮ ᱫᱚ 22 ᱛᱟᱹᱨᱤᱠᱷ ᱱᱟᱭᱤᱴ ᱠᱚ ᱯᱚᱠᱟᱣ ᱠᱟᱫᱮᱭᱟ, ᱡᱟᱦᱟᱸ ᱞᱟᱥᱴ ᱱᱟᱭᱤᱴ ᱦᱩᱭᱩᱜ ᱠᱟᱱᱟ ᱵᱚᱞ ᱮᱱᱮᱡ, ᱤᱱᱟᱹ ᱦᱤᱞᱳᱜ ᱠᱚ ᱯᱚᱠᱟᱣ ᱠᱟᱫᱮᱭᱟ ᱡᱟᱛᱨᱟ ᱡᱚᱜᱽᱫᱷᱚᱞᱟ ᱚᱯᱮᱨᱟ᱾ ᱟᱨ ᱵᱳᱭ ᱧᱩᱛᱩᱢ ᱫᱚ ᱦᱩᱭᱩᱜ ᱠᱟᱱᱟ ᱢᱮᱫ ᱫᱟᱜ ᱢᱟ ᱡᱚᱨᱚᱜ ᱠᱟᱱ, ᱫᱩᱞᱟᱹᱲ ᱦᱚᱸ ᱥᱟᱱᱟᱧ ᱠᱟᱱ᱾ ᱟᱨ 6 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱸᱰᱮ ᱫᱚ ᱵᱚᱞ ᱮᱱᱮᱡ ᱥᱟᱶᱛᱮ ᱡᱟᱛᱨᱟ ᱢᱮᱱᱟᱜᱼᱟ᱾ ᱛᱚ ᱚᱸᱰᱮ ᱫᱚ 23, 24, 25 ᱡᱟᱱᱩᱣᱟᱨᱤ 2025, ᱢᱟᱱᱮ 3 ᱫᱤᱱ ᱯᱨᱳᱜᱨᱟᱢ ᱢᱮᱱᱟᱜᱼᱟ᱾ ᱛᱚ 23 ᱛᱟᱹᱨᱤᱠᱷ ᱫᱚ ᱯᱨᱳᱜᱨᱟᱢ ᱦᱩᱭᱩᱜ ᱠᱟᱱᱟ, ᱟᱴᱴᱤ ᱴᱤᱢ ᱠᱚ ᱫᱚᱦᱚ ᱟᱠᱟᱫ ᱠᱚᱣᱟ ᱚᱸᱰᱮ᱾ ᱟᱴᱴᱤ ᱴᱤᱢ, ᱚᱱᱟ ᱨᱮᱫᱚ ᱮᱱᱴᱨᱤ ᱯᱷᱤ ᱞᱮᱠᱟᱛᱮ ᱦᱩᱭᱩᱜ ᱠᱟᱱᱟ 2000 ᱴᱟᱠᱟ ᱟᱨ ᱯᱨᱟᱭᱤᱡᱽ ᱢᱮᱱᱟᱜᱼᱟ 10,000, 8,000᱾ ᱟᱨ 24-25 ᱫᱚ ᱦᱩᱭᱩᱜ ᱠᱟᱱᱟ ᱱᱟᱦᱟᱜ, ᱚᱸᱰᱮ ᱠᱚ ᱫᱚᱦᱚ, ᱚᱱᱟ ᱨᱮᱫᱚ 16ᱴᱤ ᱴᱤᱢ ᱠᱚ ᱫᱚᱦᱚ ᱟᱠᱟᱫ ᱠᱚᱣᱟ 24-25 ᱫᱚ᱾ ᱟᱨ 5000 ᱴᱟᱠᱟ ᱮᱱᱴᱨᱤ ᱛᱟᱦᱮᱱ ᱠᱟᱱᱟ ᱚᱱᱟ ᱨᱮᱫᱚ᱾ ᱛᱟᱨᱯᱚᱨᱮ ᱯᱨᱟᱭᱤᱡᱽ ᱛᱟᱦᱮᱱ ᱠᱟᱱᱟ 50,000, 30,000, ᱟᱨ ᱛᱷᱟᱨᱰ ᱟᱨ ᱯᱷᱳᱨᱛᱷ ᱫᱚ 10,000, 10,000 ᱠᱟᱛᱮ᱾ ᱛᱚ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱤᱴᱟᱦᱟᱨᱤ, ᱱᱚᱞᱜᱚᱧᱡᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱞᱟᱥᱴ ᱱᱟᱭᱤᱴ ᱨᱮ ᱡᱟᱛᱨᱟ ᱢᱮᱱᱟᱜᱼᱟ, ᱚᱸᱰᱮ ᱫᱚᱠᱚ ᱯᱚᱠᱟᱣ ᱠᱮᱫᱮᱭᱟ ᱤᱴᱟᱦᱟᱨᱤ ᱨᱮ᱾ ᱟᱨ 7 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 18, 19, 20 ᱡᱟᱱᱩᱣᱟᱨᱤ 2025᱾ ᱟᱨ ᱮᱱᱴᱨᱤ ᱯᱷᱤ ᱞᱮᱠᱟᱛᱮ ᱠᱚ ᱫᱚᱦᱚ ᱟᱠᱟᱫᱼᱟ 5000 ᱴᱟᱠᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 50,000, 35,000, ᱛᱷᱟᱨᱰ ᱟᱨ ᱯᱷᱳᱨᱛᱷ ᱫᱚ 10,000, 10,000 ᱠᱟᱛᱮ᱾ ᱟᱨ ᱴᱤᱢ ᱫᱚᱠᱚ ᱦᱟᱛᱟᱣᱮᱫ ᱠᱚᱣᱟ 16ᱴᱤ ᱴᱤᱢ᱾ ᱟᱨ ᱚᱸᱰᱮ ᱡᱟᱛᱨᱟ 20 ᱛᱟᱹᱨᱤᱠᱷ ᱡᱟᱦᱟᱸ ᱡᱟᱛᱨᱟ ᱦᱩᱭᱩᱜᱼᱟ, 18-19 ᱫᱚ ᱵᱚᱞ ᱮᱱᱮᱡ ᱦᱩᱭᱩᱜᱼᱟ ᱟᱨ 20 ᱛᱟᱹᱨᱤᱠᱷ ᱡᱟᱛᱨᱟ ᱦᱩᱭᱩᱜᱼᱟ᱾ ᱛᱚ ᱚᱸᱰᱮ ᱫᱚ ᱡᱟᱛᱨᱟ ᱨᱮᱫᱚ ᱠᱚ ᱵᱚᱠᱟᱣ ᱠᱮᱫᱮᱭᱟ ᱟᱹᱫᱤᱢ ᱟᱨ ᱡᱟᱨᱯᱟ ᱚᱯᱮᱨᱟ᱾ ᱟᱨ ᱵᱳᱭ ᱧᱩᱛᱩᱢ ᱫᱚ ᱦᱩᱭᱩᱜ ᱠᱟᱱᱟ ᱦᱟᱭ ᱨᱮ ᱡᱟᱞᱟ ᱛᱚᱯᱟᱜ ᱮᱱᱟ ᱫᱩᱞᱟᱹᱲ ᱨᱮᱱᱟᱜ ᱢᱟᱞᱟ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱟᱯᱚᱭ, ᱨᱟᱥᱜᱳᱵᱤᱱᱯᱩᱨ, ᱢᱚᱭᱩᱨᱵᱷᱚᱸᱡᱽ, ᱳᱰᱤᱥᱟ᱾ ᱟᱨ 8 ᱱᱚᱢᱵᱚᱨ ᱟᱯᱰᱮᱴ ᱞᱮᱠᱟ ᱛᱟᱦᱮᱱ ᱠᱟᱱ ᱛᱟᱵᱚᱱᱟ, ᱚᱸᱰᱮ ᱫᱚ ᱡᱟᱛᱨᱟ ᱯᱨᱳᱜᱨᱟᱢ ᱢᱮᱱᱟᱜᱼᱟ, ᱥᱟᱶᱛᱮ ᱰᱷᱟᱵᱩᱞ ᱢᱮᱱᱟᱜᱼᱟ᱾ ᱛᱚ ᱚᱱᱟ ᱨᱮᱱᱟᱜ ᱰᱮᱴ ᱫᱚ ᱦᱩᱭᱩᱜ ᱠᱟᱱᱟ 28/1/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱡᱟᱛᱨᱟ ᱞᱩᱜᱩᱵᱩᱨᱩ ᱚᱯᱮᱨᱟ᱾ ᱟᱨ ᱵᱳᱭ ᱨᱮᱱᱟᱜ ᱧᱩᱛᱩᱢ ᱦᱩᱭᱩᱜ ᱠᱟᱱᱟ ᱞᱩᱜᱩᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ᱾ ᱟᱨ ᱚᱱᱟ ᱫᱚ ᱮᱰᱨᱮᱥ ᱦᱩᱭᱩᱜ ᱠᱟᱱᱟ ᱦᱟᱛᱤᱢᱚᱲᱟ, ᱵᱟᱞᱤ ᱪᱷᱚᱛᱨᱚ, ᱩᱞᱰᱟᱹᱦᱤ ᱨᱮ᱾ ᱟᱨ 9 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱸᱰᱮ ᱯᱷᱩᱴᱵᱚᱞ ᱡᱟᱛᱨᱟ ᱥᱟᱶᱛᱮ ᱰᱷᱟᱵᱩᱞ ᱢᱮᱱᱟᱜᱼᱟ᱾ ᱛᱚ ᱚᱱᱟ ᱰᱮᱴ ᱫᱚ ᱦᱩᱭᱩᱜ ᱠᱟᱱᱟ 29, 30, 31 ᱡᱟᱱᱩᱣᱟᱨᱤ 2025᱾ ᱟᱨ 29 ᱛᱟᱹᱨᱤᱠᱷ ᱫᱚ ᱯᱷᱩᱴᱵᱚᱞ ᱴᱤᱢ ᱢᱮᱱᱟᱜᱼᱟ, 29, 30 ᱫᱚ ᱯᱷᱩᱴᱵᱚᱞ ᱴᱤᱢ ᱱᱟᱦᱟᱜ ᱦᱩᱭᱩᱜᱼᱟ ᱮᱱᱮᱡ ᱫᱚ᱾ ᱚᱸᱰᱮ ᱫᱚ ᱮᱱᱴᱨᱤ ᱞᱮᱠᱟᱛᱮ ᱦᱩᱭᱩᱜ ᱠᱟᱱᱟ 2251 ᱴᱟᱠᱟ᱾ ᱴᱤᱢ ᱠᱚ ᱦᱟᱛᱟᱣᱮᱫ ᱠᱚᱣᱟ 16ᱴᱤ ᱴᱤᱢ ᱟᱨ 9 ᱥᱟᱭᱤᱰ ᱜᱮᱢ ᱠᱟᱱᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 20,000, 15,000, ᱛᱷᱟᱨᱰ ᱟᱨ ᱯᱷᱳᱨᱛᱷ ᱫᱚ 4500 ᱠᱟᱛᱮ᱾ ᱟᱨ ᱚᱸᱰᱮ ᱰᱨᱟᱢᱟ ᱠᱚᱢᱯᱤᱴᱤᱥᱚᱱ ᱢᱮᱱᱟᱜᱼᱟ, ᱞᱟᱥᱴ ᱱᱟᱭᱤᱴ ᱡᱟᱦᱟᱸ ᱵᱚᱱ ᱞᱟᱹᱭᱟ 31, ᱢᱟᱱᱮ 31 ᱛᱟᱹᱨᱤᱠᱷ ᱡᱟᱦᱟᱸ ᱛᱟᱦᱮᱱ ᱠᱟᱱᱟ, ᱚᱱᱟ ᱫᱚ ᱰᱨᱟᱢᱟ ᱠᱚᱢᱯᱤᱴᱤᱥᱚᱱ ᱢᱮᱱᱟᱜᱼᱟ᱾ ᱟᱨ ᱰᱨᱟᱢᱟ ᱠᱚᱢᱯᱤᱴᱤᱥᱚᱱ ᱫᱚ ᱮᱱᱴᱨᱤ ᱞᱮᱠᱟ ᱛᱮᱠᱚ ᱦᱟᱛᱟᱣᱮᱫᱼᱟ 2500 ᱴᱟᱠᱟ, ᱟᱨ ᱴᱤᱢ ᱫᱚᱠᱚ ᱦᱟᱛᱟᱣᱮᱫ ᱠᱚᱣᱟ 10ᱴᱤ ᱴᱤᱢ ᱠᱚ ᱦᱟᱛᱟᱣᱮᱫ ᱠᱚᱣᱟ᱾ ᱟᱨ ᱯᱨᱟᱭᱤᱡᱽ ᱞᱮᱠᱟ ᱛᱮᱠᱚ ᱫᱚᱦᱚ ᱠᱟᱜᱼᱟ 20,000, 15,000, 10,000, 7,000, 5,000᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱚᱝᱥᱟᱥᱚᱲ, ᱩᱯᱟᱞᱜᱟᱲᱤᱭᱟ, ᱥᱩᱲᱤᱭᱟᱯᱟᱫᱟ, ᱢᱚᱭᱩᱨᱵᱷᱚᱸᱡᱽ, ᱳᱰᱤᱥᱟ᱾ ᱟᱨ 10 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱸᱰᱮ ᱫᱚ ᱯᱷᱩᱴᱵᱚᱞ ᱴᱤᱢ ᱥᱟᱶᱛᱮ ᱰᱨᱟᱢᱟ ᱠᱚᱢᱯᱤᱴᱤᱥᱚᱱ ᱢᱮᱱᱟᱜᱼᱟ᱾ ᱛᱚ ᱚᱱᱟ ᱨᱮᱱᱟᱜ ᱰᱮᱴ ᱫᱚ ᱦᱩᱭᱩᱜ ᱠᱟᱱᱟ 24, 25, 26 ᱡᱟᱱᱩᱣᱟᱨᱤ 2025᱾ ᱟᱨ ᱚᱨᱜᱟᱱᱟᱭᱤᱡᱽ ᱟᱠᱟᱫ ᱠᱚ ᱵᱷᱚᱸᱡᱽ ᱛᱟᱨᱟ ᱥᱯᱳᱨᱴᱤᱝ ᱠᱞᱟᱵᱽ᱾ ᱚᱱᱟ ᱫᱚ ᱦᱩᱭᱩᱜ ᱠᱟᱱᱟ ᱥᱟᱱ ᱵᱨᱟᱦᱢᱚᱬᱢᱟᱨᱟ, ᱯᱳᱥᱴ ᱦᱩᱭᱩᱜ ᱠᱟᱱᱟ ᱯᱟᱛᱷᱚᱨ ᱪᱟᱠᱩᱞᱤ, ᱵᱷᱟᱭᱟ ᱞᱚᱠᱷᱢᱤᱯᱩᱥᱤ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱯᱷᱩᱴᱵᱚᱞ ᱴᱤᱢ ᱨᱮᱫᱚ ᱠᱚ ᱦᱟᱛᱟᱣᱮᱫ ᱠᱚᱣᱟ ᱠᱚ, ᱢᱟᱱᱮ 16ᱴᱤ ᱴᱤᱢ ᱠᱚ ᱦᱟᱛᱟᱣᱮᱫ ᱠᱚᱣᱟ, 9 ᱥᱟᱭᱤᱰ ᱜᱮᱢ ᱦᱩᱭᱩᱜᱼᱟ᱾ ᱮᱱᱴᱨᱤ ᱯᱷᱤ ᱞᱮᱠᱟᱛᱮ ᱛᱟᱦᱮᱸ ᱠᱟᱱᱟ 1200 ᱴᱟᱠᱟ, ᱟᱨ ᱯᱨᱟᱭᱤᱡᱽ ᱞᱮᱠᱟᱛᱮ ᱢᱮᱱᱟᱜᱼᱟ 10,000, 7,000, 2500, 2500 ᱠᱟᱛᱮ᱾ ᱟᱨ ᱱᱚᱰᱮ ᱰᱨᱟᱢᱟ ᱠᱚᱢᱯᱤᱴᱤᱥᱚᱱ ᱛᱟᱦᱮᱸ ᱠᱟᱱᱟ᱾ ᱰᱨᱟᱢᱟ ᱠᱚᱢᱯᱤᱴᱤᱥᱚᱱ ᱫᱚ ᱡᱟᱦᱟᱸ 26 ᱛᱟᱹᱨᱤᱠᱷ ᱦᱩᱭᱩᱜᱼᱟ, ᱟᱨ ᱚᱱᱟ ᱨᱮᱱᱟᱜ ᱮᱱᱴᱨᱤ ᱞᱮᱠᱟᱛᱮ ᱛᱟᱦᱮᱸ ᱠᱟᱱᱟ 1300 ᱴᱟᱠᱟ᱾ ᱟᱨ ᱚᱸᱰᱮ ᱫᱚ ᱪᱷᱚᱴᱤ ᱠᱷᱚᱱ 10ᱴᱤ ᱯᱟᱹᱴᱤ ᱠᱚ ᱦᱟᱛᱟᱣ ᱠᱚᱣᱟ ᱠᱚ᱾ ᱛᱚ ᱯᱨᱟᱭᱤᱡᱽ ᱞᱮᱠᱟᱛᱮ ᱢᱮᱱᱟᱜᱼᱟ 11,000, 8,000, 6,000, 5,000᱾ ᱟᱨ 11 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱰᱮᱴ ᱦᱩᱭᱩᱜ ᱠᱟᱱᱟ 21/1/2025᱾ ᱚᱸᱰᱮ ᱫᱚ ᱡᱟᱛᱨᱟ ᱦᱩᱭᱩᱜᱼᱟ᱾ ᱚᱸᱰᱮ ᱫᱚᱠᱚ ᱯᱚᱠᱟᱣ ᱠᱟᱫᱮᱭᱟ ᱵᱟᱵᱟ ᱜᱚᱡᱮᱥᱥᱚᱨ ᱜᱟᱭᱟᱱ ᱵᱟᱹᱠᱷᱩᱞ ᱠᱚ ᱯᱚᱠᱟᱣ ᱠᱟᱫᱮᱭᱟ, ᱟᱨ ᱵᱳᱭ ᱧᱩᱛᱩᱢ ᱠᱚ ᱯᱚᱠᱟᱣ ᱠᱟᱜᱼᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱛᱚ ᱚᱸᱰᱮᱱᱟᱜ ᱢᱟᱱᱮ 20 ᱛᱟᱹᱨᱤᱠᱷ ᱫᱚ ᱥᱯᱳᱨᱴ ᱦᱩᱭᱩᱜᱼᱟ, ᱟᱨ 21 ᱛᱟᱹᱨᱤᱠᱷ ᱫᱚ ᱦᱟᱸᱜ ᱡᱟᱛᱨᱟ ᱛᱟᱦᱮᱱ ᱠᱟᱱᱟ, ᱰᱷᱟᱵᱩᱞ ᱥᱟᱶᱛᱮ ᱡᱟᱛᱨᱟ ᱛᱟᱦᱮᱱ ᱠᱟᱱᱟ᱾ ᱚᱱᱟ ᱫᱚᱠᱚ ᱚᱨᱜᱟᱱᱟᱭᱤᱡᱽ ᱟᱠᱟᱫ ᱠᱚ ᱥᱚᱢᱚᱭ ᱥᱚᱢᱟᱡᱽ ᱵᱷᱩᱨᱠᱟᱹ ᱤᱯᱤᱞ ᱡᱩᱣᱟᱹᱱ ᱜᱟᱶᱛᱟ, ᱠᱮᱨᱢᱩᱪᱤ ᱜᱳᱰᱳᱢᱚᱬᱤ, ᱜᱳᱰᱳ ᱢᱚᱱᱰᱚᱲᱤ, ᱢᱟᱱᱮ ᱜᱳᱦᱟᱞᱰᱤᱦᱤ ᱠᱚ ᱞᱟᱹᱭᱮᱜᱼᱟ ᱚᱱᱟ ᱫᱚ, ᱵᱚᱲᱥᱟᱭ, ᱢᱚᱭᱩᱨᱵᱷᱚᱸᱡᱽ, ᱳᱰᱤᱥᱟ᱾ ᱟᱨ 12 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ 31/1/2025, ᱚᱸᱰᱮ ᱫᱚ ᱡᱟᱛᱨᱟ ᱠᱚ ᱯᱚᱠᱟᱣ ᱠᱟᱜᱼᱟ᱾ ᱚᱸᱰᱮ ᱫᱚᱠᱚ ᱯᱚᱠᱟᱣ ᱠᱟᱫᱟ ᱡᱟᱛᱨᱟ ᱟᱭᱳ ᱟᱧᱪᱟᱨ ᱚᱯᱮᱨᱟ, ᱟᱨ ᱵᱩᱦᱤ ᱧᱩᱛᱩᱢ ᱠᱚ ᱯᱚᱠᱟᱣ ᱠᱟᱜᱼᱟ ᱵᱟᱹᱲᱤᱡ ᱟᱞᱚᱢ ᱵᱷᱟᱹᱵᱤᱭᱟ ᱵᱤᱫᱟᱹᱭ ᱵᱮᱲᱟ ᱨᱮ᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱟᱨᱚᱱᱰᱟ, ᱮᱴ ᱥᱟᱨᱚᱱᱰᱟ, ᱯᱳᱥᱴ ᱥᱟᱨᱟᱜᱚᱰᱟ, ᱵᱷᱟᱭᱟ ᱵᱤᱡᱟᱛᱚᱲᱟ, PS ᱜᱚᱨᱩ ᱢᱚᱦᱤᱥᱟᱬᱤ, ᱢᱚᱭᱩᱨᱵᱷᱚᱸᱡᱽ, ᱳᱰᱤᱥᱟ᱾ ᱞᱟᱥᱴ ᱟᱯᱰᱮᱴ, ᱡᱟᱦᱟᱸ 13 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱛᱚ ᱚᱱᱟ ᱨᱮᱫᱚ ᱯᱷᱩᱴᱵᱚᱞ ᱴᱩᱨᱱᱟᱢᱮᱱᱴ ᱢᱮᱱᱟᱜᱼᱟ, ᱪᱟᱭᱱᱟ ᱦᱳᱢ ᱴᱤᱢ ᱠᱟᱱᱟ, ᱟᱨ ᱚᱸᱰᱮ ᱥᱟᱶᱛᱮ ᱞᱟᱥᱴ ᱨᱮᱫᱚ ᱰᱷᱟᱵᱩᱞ ᱢᱮᱱᱟᱜᱼᱟ᱾ ᱚᱱᱟ ᱰᱮᱴ ᱦᱩᱭᱩᱜ ᱠᱟᱱᱟ 23-24 ᱡᱟᱱᱩᱣᱟᱨᱤ 2025᱾ ᱟᱨ ᱚᱸᱰᱮ ᱴᱤᱢ ᱞᱮᱠᱟ ᱛᱮᱠᱚ ᱦᱟᱛᱟᱣ ᱠᱚᱣᱟ 16ᱴᱤ ᱴᱤᱢ, 9 ᱥᱟᱭᱤᱰ ᱜᱮᱢ ᱦᱩᱭᱩᱜᱼᱟ, ᱚᱯᱷ ᱥᱟᱭᱤᱰ ᱥᱟᱵᱚᱜᱚᱜᱼᱟ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ organized by Roj Rusika Club at Katsirchi, Post Salodhor, PS Surepada, Dist Mayurbhanj, Odisha. ᱟᱨ ᱚᱸᱰᱮ ᱮᱱᱴᱨᱤ ᱯᱷᱤ ᱞᱮᱠᱟ ᱛᱮᱠᱚ ᱫᱚᱦᱚ ᱟᱠᱟᱫᱼᱟ 1250 ᱴᱟᱠᱟ, ᱟᱨ ᱯᱨᱟᱭᱤᱡᱽ ᱞᱮᱠᱟ ᱛᱮᱠᱚ ᱫᱚᱦᱚ ᱟᱠᱟᱫᱼᱟ 10,000, 7,000, ᱟᱨ ᱛᱷᱟᱨᱰ ᱟᱨ ᱯᱷᱳᱨᱛᱷ ᱫᱚ 2,000, 2,000 ᱠᱟᱛᱮ᱾ ᱟᱨ ᱱᱚᱝᱠᱟᱱ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱥᱟᱶᱛᱮ ᱵᱚᱱ ᱥᱮᱭᱟᱨ ᱢᱟ, ᱪᱮᱫᱟᱜ ᱡᱚᱛᱚ ᱦᱚᱲ ᱠᱚ ᱵᱟᱲᱟᱭ ᱫᱟᱲᱮᱭᱟᱜᱼᱟ ᱡᱮ ᱱᱚᱣᱟ ᱪᱮᱱᱮᱞ ᱨᱮ ᱟᱯᱰᱮᱴ ᱦᱤᱡᱩᱜ ᱠᱟᱱᱟ᱾ ᱟᱨ ᱛᱮᱦᱮᱧᱟᱜ ᱟᱯᱰᱮᱴ ᱨᱮᱫᱚ ᱤᱱᱠᱟᱹ ᱜᱮ, ᱛᱚ ᱧᱟᱯᱟᱢ ᱟᱵᱚᱱ ᱫᱚᱥᱟᱨ ᱟᱯᱰᱮᱴ ᱨᱮ᱾